ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱤᱦᱤᱧ ᱦᱟᱸᱜ ᱱᱚᱰᱮ ᱫᱚ ᱦᱩᱭᱩᱜ ᱠᱟᱱᱟ ᱠᱳᱞᱠᱟᱛᱟ BCW office. ᱱᱚᱰᱮ ᱦᱟᱸᱜ ᱠᱤᱪᱷᱩ ᱜᱟᱱ ᱜᱚᱝᱠᱮ ᱵᱚᱱ ᱧᱟᱢ ᱠᱟᱜ ᱠᱚᱣᱟ, ᱡᱟᱦᱟᱸᱭ ᱫᱚ ᱵᱩᱨᱩ ᱨᱮ ᱞᱟᱹᱲᱦᱟᱹᱭ ᱞᱮᱠᱟ ᱵᱚᱱ ᱧᱮᱞ ᱠᱟᱜ ᱠᱚᱣᱟ, ᱡᱟᱦᱟᱸᱭ ᱫᱚ ᱯᱨᱚᱠᱨᱤᱛᱤ ᱵᱟᱧᱪᱟᱣ ᱥᱮ ᱱᱤᱭᱟᱹ ᱜᱟᱪᱷ ᱵᱟᱧᱪᱟᱣ ᱞᱟᱹᱲᱦᱟᱹᱭ ᱨᱮ ᱟᱭᱢᱟ ᱫᱷᱟᱣ ᱵᱚᱱ ᱧᱮᱞ ᱠᱟᱜ ᱠᱚᱣᱟ, ᱥᱮ ᱚᱱᱟ ᱠᱟᱨᱚᱱ ᱛᱮ ᱠᱮᱥ ᱦᱚᱸᱠᱚ ᱡᱚᱢ ᱠᱟᱫᱟ᱾ ᱚᱱᱠᱟᱱ ᱠᱚ ᱜᱚᱝᱠᱮ ᱦᱟᱸᱜ ᱛᱤᱦᱤᱧ ᱱᱚᱰᱮ ᱠᱚ ᱦᱮᱡ ᱥᱮᱴᱮᱨ ᱟᱠᱟᱱᱟ, ᱡᱟᱦᱟᱸ ᱫᱚ BCW office ᱨᱮ᱾ ᱪᱮᱫ ᱞᱟᱹᱜᱤᱫ ᱜᱚᱝᱠᱮ ᱯᱮ ᱦᱮᱡ ᱠᱟᱱ ᱛᱟᱵᱚᱱᱟ, ᱯᱟᱹᱦᱤᱞ ᱨᱮ ᱞᱟᱹᱭ ᱯᱮ᱾ ᱮᱠᱫᱚᱢ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ, ᱥᱩᱱᱫᱚᱨᱵᱚᱱ ᱢᱮᱱᱮᱫ ᱟᱡᱚᱫᱤᱭᱟᱹ ᱵᱩᱨᱩ, ᱥᱟᱱᱟᱢ ᱟᱹᱫᱤᱵᱟᱹᱥᱤ ᱜᱟᱛᱟᱠ ᱢᱤᱫᱴᱟᱝ ᱡᱩᱢᱤᱫ, ᱡᱟᱦᱟᱸ ᱫᱚ ᱦᱩᱭᱩᱜ ᱠᱟᱱᱟ ᱯᱷᱳᱨᱟᱢ᱾ ᱚᱱᱟ ᱯᱷᱳᱨᱟᱢᱟᱜ ᱦᱚᱦᱚᱛᱮ ᱡᱟᱦᱟᱸ ᱠᱚ ᱢᱩᱞ ᱤᱥᱩ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱯᱷᱮᱠ ST certificate. ᱚᱱᱟ ᱫᱚ ᱪᱮᱫ ᱠᱟᱱᱟ ᱡᱚᱛᱚ ᱦᱚᱲ ᱵᱚᱱ ᱵᱩᱡᱽ ᱟᱠᱟᱫᱟ᱾ ᱡᱟᱦᱟᱸᱭ ᱫᱚ ᱟᱹᱫᱤᱵᱟᱹᱥᱤ ᱵᱟᱝ ᱠᱟᱱᱟ ᱠᱚ ᱛᱤ ᱨᱮᱦᱚᱸ, ᱮᱱᱟᱱ ᱩᱱᱤ ᱵᱟᱹᱵᱩᱭ ᱞᱟᱹᱭ ᱞᱮᱠᱟ, ᱵᱟᱝ ᱫᱚ ᱟᱯᱟᱛ ᱛᱮᱫ ᱠᱟᱱᱟᱭ ᱟᱹᱫᱤᱵᱟᱹᱥᱤ, ᱵᱟᱝ ᱫᱚ ᱮᱸᱜᱟᱛ ᱛᱮᱫ ᱠᱟᱱᱟᱭ ᱟᱹᱫᱤᱵᱟᱹᱥᱤ᱾ ᱮᱸᱜᱟᱛᱮ ᱩᱱᱤ ᱢᱚᱱᱰᱚᱞ, ᱩᱱᱤ ᱨᱟᱭ, ᱩᱱᱤ ᱥᱮᱱᱜᱩᱯᱛᱚ, ᱩᱱᱤ ᱢᱚᱡᱩᱢᱫᱟᱨ, ᱩᱱᱤ ᱢᱟᱦᱟᱛᱚ ᱟᱹᱫᱤᱵᱟᱹᱥᱤᱭᱮᱱᱟᱭ ᱪᱤᱠᱟᱹᱛᱮ? ᱚᱱᱟ ᱨᱮᱱᱟᱜ ᱡᱚᱵᱟᱵ ᱦᱟᱛᱟᱣ ᱞᱟᱹᱜᱤᱫ᱾ ᱟᱨ ᱱᱤᱛᱚᱜ ᱯᱟᱹᱦᱤᱞ ᱨᱮᱱᱟᱜ ᱠᱷᱚᱱ ᱱᱤᱛᱚᱜ ᱡᱟᱦᱟᱸ ᱥᱟᱨᱴᱤᱯᱷᱤᱠᱮᱴ, ᱢᱟᱱᱮ ᱟᱹᱫᱤᱵᱟᱹᱥᱤ ᱦᱳᱥᱴᱮᱞ ᱠᱚ ᱛᱟᱦᱮᱸ ᱠᱟᱱᱟ, 70 ᱠᱷᱚᱱ 75% ᱟᱹᱫᱤᱵᱟᱹᱥᱤ ᱥᱠᱩᱞ ᱠᱷᱚᱱ ᱠᱚᱞᱮᱡᱽ ᱦᱟᱹᱨᱤᱡ ᱵᱚᱱᱫᱚᱭᱮᱱᱟ᱾ ᱟᱹᱫᱤᱵᱟᱹᱥᱤᱭᱟᱜ ᱥᱤᱠᱷᱱᱟᱹᱛ ᱨᱮᱱᱟᱜ ᱟᱹᱫᱤ ᱡᱟᱭᱜᱟ ᱜᱮ ᱛᱟᱦᱮᱸ ᱠᱟᱱᱟ ᱦᱳᱥᱴᱮᱞ᱾ ᱮᱠᱫᱚᱢ ᱥᱟᱹᱨᱤ ᱠᱟᱛᱷᱟ, ᱱᱤᱛᱚᱜ ᱱᱚᱣᱟ ᱢᱟᱭᱤᱠ ᱥᱟᱢᱟᱝ ᱨᱤᱧ ᱨᱚᱲᱮᱫᱼᱟ, ᱦᱳᱥᱴᱮᱞ ᱨᱮᱱᱟᱜ ᱥᱩᱵᱤᱫᱷᱟᱧ ᱧᱟᱢ ᱞᱮᱫ ᱛᱮᱜᱮ, ᱵᱟᱠᱷᱟᱱ ᱦᱳᱭᱛᱳ ᱱᱚᱣᱟ ᱠᱷᱚᱢᱚᱛᱟ ᱤᱧ ᱵᱟᱹᱧ ᱟᱨᱡᱟᱣ ᱡᱚᱝᱟᱜ ᱠᱮᱭᱟ᱾ ᱚᱲᱟᱜ ᱨᱤᱧ ᱛᱟᱦᱮᱱ ᱠᱷᱟᱱ ᱵᱚᱞ ᱜᱟᱛᱮᱜ ᱛᱮ, ᱰᱟᱹᱝᱨᱤ ᱜᱩᱯᱤ ᱛᱮ, ᱢᱮᱨᱚᱢ ᱜᱩᱯᱤ ᱛᱮᱜᱮ ᱚᱱᱟᱛᱮ ᱫᱤᱱ ᱯᱟᱨᱚᱢ ᱠᱚᱜ ᱛᱤᱧᱟᱹ᱾ ᱦᱳᱥᱴᱮᱞ ᱨᱮᱱᱟᱜ ᱥᱩᱵᱤᱫᱷᱟ ᱧᱟᱢ ᱛᱮᱜᱮ ᱱᱤᱛᱚᱜ ᱱᱚᱣᱟ ᱢᱟᱭᱤᱠ ᱥᱟᱢᱟᱝ ᱨᱮ ᱨᱚᱲ ᱨᱮᱱᱟᱜ ᱠᱷᱚᱢᱚᱛᱟᱧ ᱟᱨᱡᱟᱣ ᱟᱠᱟᱫᱟ᱾ ᱤᱱᱟᱹᱜ ᱴᱩᱠᱩ ᱥᱤᱠᱷᱱᱟᱹᱛ ᱨᱮᱱᱟᱜ ᱥᱩᱡᱳᱜᱽ ᱤᱧ ᱧᱟᱢ ᱞᱮᱫ ᱛᱮᱜᱮ ᱚᱱᱟ ᱵᱚᱱᱫᱚ ᱟᱠᱟᱱ ᱦᱳᱥᱴᱮᱞ ᱪᱟᱹᱞᱩ ᱞᱟᱹᱜᱤᱫ᱾ ᱟᱨ ᱮᱠᱫᱚᱢ ᱵᱚᱠᱥᱟ ᱠᱷᱚᱱ ᱥᱩᱱᱫᱚᱨᱵᱚᱱ ᱠᱷᱚᱱ ᱢᱟᱱᱮ ᱟᱡᱚᱫᱤᱭᱟᱹ ᱵᱩᱨᱩ, ᱡᱟᱦᱟᱸ ᱦᱟᱹᱨᱭᱟᱹᱲ ᱵᱤᱨ ᱵᱩᱨᱩ, ᱟᱡᱚᱫᱤᱭᱟᱹ ᱫᱚ ᱟᱵᱚᱨᱮᱱ ᱟᱹᱫᱤᱵᱟᱹᱥᱤ ᱠᱚᱫᱚ ᱵᱚᱸᱜᱟ ᱢᱮᱱᱛᱮ ᱵᱚᱱ ᱵᱚᱸᱜᱟᱣᱟᱜᱼᱟ, ᱚᱱᱟ ᱠᱚ ᱫᱟᱨᱮ ᱠᱚ ᱢᱟᱜ ᱴᱟᱺᱰᱤᱭᱟ, ᱱᱚᱣᱟ ᱫᱚ ᱛᱤᱨᱮᱦᱚᱸ ᱵᱟᱝ ᱦᱩᱭᱩᱜᱼᱟ᱾ ᱡᱟᱦᱟᱸ ᱫᱚ 2006 ᱵᱚᱱᱟᱫᱷᱤᱠᱟᱨ ᱟᱹᱭᱤᱱ ᱚᱱᱟ ᱫᱟᱲᱮ ᱮᱢ ᱠᱟᱣᱟᱫ ᱵᱚᱱᱟ ᱟᱹᱫᱤᱵᱟᱹᱥᱤ ᱠᱚ, ᱚᱱᱟ ᱫᱚᱠᱠᱷᱤᱱ ᱵᱚᱝᱜᱚ ᱨᱮ ᱵᱤᱥᱮᱥ ᱠᱚᱨᱮ ᱤᱢᱤᱰᱤᱭᱮᱴ ᱵᱷᱟᱵᱛᱮ ᱞᱟᱹᱜᱩᱜᱼᱟ᱾ ᱱᱚᱣᱟ ᱠᱚ ᱠᱟᱛᱷᱟ ᱨᱚᱲ ᱞᱟᱹᱜᱤᱫ ᱜᱮ ᱛᱮᱦᱮᱧ ᱥᱮᱠᱴᱚᱨ 5 ᱵᱤᱫᱷᱟᱱᱱᱚᱜᱚᱨ BCW ᱟᱜ ᱥᱚᱫᱚᱨ ᱫᱚᱯᱛᱚᱨ ᱨᱮᱞᱮ ᱦᱮᱡ ᱟᱠᱟᱱᱟ, ᱯᱷᱳᱨᱟᱢ ᱯᱟᱦᱴᱟ ᱠᱷᱚᱱ ᱥᱟᱱᱟᱢ ᱜᱚᱱᱚᱴᱷᱚᱱ ᱠᱚ᱾ ᱟᱪᱪᱷᱟ ᱜᱚᱝᱠᱮ, ᱦᱟᱸᱜ ᱦᱚᱸᱜᱼᱚᱭ ᱯᱷᱳᱨᱟᱢ ᱯᱟᱦᱴᱟ ᱠᱷᱚᱱ ᱜᱮ ᱟᱭᱢᱟ ᱡᱟᱭᱜᱟ ᱨᱮ ᱦᱟᱸᱜ ᱱᱚᱝᱠᱟ ᱰᱮᱯᱩᱴᱮᱥᱚᱱ ᱵᱚᱱ ᱧᱟᱢ ᱠᱟᱫᱟ᱾ ᱡᱩᱫᱤ ᱵᱚᱱ ᱧᱮᱞ ᱞᱮᱠᱷᱟᱡ ᱠᱚᱞᱞᱟᱱᱤ ᱨᱮᱵᱚᱱ ᱧᱟᱢ ᱠᱟᱫᱟ, ᱠᱳᱞᱠᱟᱛᱟ ᱨᱮᱦᱚᱸ ᱢᱤᱫ ᱫᱷᱟᱣ ᱡᱚᱢᱮᱞᱟᱭ ᱵᱚᱱ ᱠᱚᱨᱟᱣ ᱞᱮᱫᱟ, ᱟᱵᱟᱨ ᱦᱟᱸᱜ ᱠᱚᱭᱮᱠ ᱫᱤᱱ ᱞᱟᱦᱟ ᱨᱮᱜᱮ CRI office ᱨᱮᱦᱚᱸ ᱵᱚᱱ ᱚᱱᱠᱟ ᱵᱚᱱ ᱰᱮᱯᱩᱴᱮᱥᱚᱱ ᱵᱚᱱ ᱮᱢ ᱠᱟᱫᱟ᱾ ᱢᱮᱱᱠᱷᱟᱱ ᱛᱤᱦᱤᱧ ᱪᱮᱫᱟᱜ ᱞᱟᱹᱠᱛᱤ ᱯᱟᱲᱟᱣᱱᱟ ᱱᱚᱰᱮ BCW office ᱦᱮᱡ ᱫᱚ? ᱥᱩᱫᱷᱩ BCW ᱫᱚ ᱵᱟᱝ, CRI ᱴᱷᱮᱱ ᱵᱚᱱ ᱪᱟᱞᱟᱣ ᱮᱱᱟ, DM ᱠᱚ ᱴᱷᱮᱱ ᱵᱚᱱ ᱪᱟᱞᱟᱣ ᱟᱠᱟᱱᱟ, ᱤᱵᱷᱮᱱ ᱢᱚᱱᱛᱨᱤ ᱠᱚ ᱴᱷᱮᱱ ᱵᱚᱱ ᱪᱟᱞᱟᱣ ᱟᱠᱟᱱᱟ, ᱟᱹᱫᱤᱵᱟᱹᱥᱤ MLA ᱢᱟᱥᱮ ᱢᱚᱱᱛᱨᱤ ᱠᱚ ᱴᱷᱮᱱ᱾ ᱮᱠᱫᱚᱢ ᱥᱟᱹᱨᱤ ᱠᱟᱛᱷᱟ ᱫᱚ ᱟᱹᱭᱫᱟᱹᱨ ᱡᱟᱦᱟᱸᱭ ᱠᱚ ᱠᱚᱵᱽᱡᱟ ᱫᱚᱦᱚ ᱟᱠᱟᱫᱟ, ᱵᱟᱹᱵᱩ, ᱩᱱᱟᱹᱜ ᱥᱚᱦᱚᱡ ᱛᱮᱫᱚ ᱵᱟᱠᱚ ᱮᱢᱚᱜᱼᱟ᱾ ᱚᱱᱟ ᱟᱹᱭᱫᱟᱹᱨ ᱨᱮᱱᱟᱜ ᱥᱤᱵᱤᱞ ᱟᱹᱰᱤ ᱫᱤᱱ ᱫᱷᱚᱨᱮ ᱠᱚ ᱵᱷᱳᱜᱽ ᱟᱠᱟᱫᱟ᱾ ᱮᱸᱜᱟᱛᱮ ᱥᱮᱛᱟ ᱡᱟᱦᱟᱸᱭ, ᱩᱱᱤ ᱡᱩᱫᱤ ᱫᱟᱜ ᱢᱟᱹᱲᱤᱢ ᱥᱩᱨ ᱟᱭᱟ, ᱡᱟᱦᱟᱸᱭ ᱥᱮᱛᱟ ᱫᱤᱨᱜᱷᱚ ᱫᱤᱱ ᱫᱷᱚᱨᱮ ᱮᱸᱜᱟᱛᱮ ᱡᱤᱞᱮ ᱡᱚᱢ ᱟᱠᱟᱫᱼᱟ, ᱡᱤᱞ ᱟᱢᱮ ᱦᱟᱹᱴᱤᱧ ᱟᱢᱟ? ᱵᱟᱭ ᱮᱢᱟᱢᱟ᱾ ᱨᱮᱡᱮ ᱦᱩᱭᱩᱜᱼᱟ᱾ ᱨᱮᱡ ᱞᱟᱹᱜᱤᱫ ᱫᱚᱨᱠᱟᱨ ᱱᱚᱜᱼᱚ ᱱᱚᱝᱠᱟᱱ ᱤᱭᱩᱱᱟᱭᱴᱮᱰ ᱯᱷᱳᱨᱟᱢ ᱞᱮᱠᱟᱱᱟᱜ ᱡᱩᱢᱤᱫ, ᱡᱟᱦᱟᱸ ᱨᱮ ᱡᱚᱛᱚ ᱜᱚᱱᱚᱴᱷᱚᱱ, ᱡᱚᱛᱚ ᱟᱹᱫᱤᱵᱟᱹᱥᱤ ᱠᱚ ᱢᱮᱥᱟᱜᱼᱟ᱾ ᱡᱟᱦᱟᱸᱭ ᱠᱚ ᱟᱹᱫᱤᱵᱟᱹᱥᱤ ᱵᱚᱭᱦᱟ ᱱᱤᱛ ᱦᱚᱸ ᱟᱹᱣᱨᱤ ᱠᱚ ᱟᱸᱡᱚᱢ ᱧᱟᱢᱟ, ᱱᱤᱛ ᱦᱚᱸ ᱵᱟᱠᱚ ᱵᱩᱡᱽ ᱫᱟᱲᱮᱭᱟᱜ ᱠᱟᱱᱟ ᱱᱚᱣᱟ ᱨᱮᱱᱟᱜ ᱯᱚᱨᱚᱵᱚᱨᱛᱤ ᱯᱨᱚᱡᱚᱱᱢᱚ ᱨᱮ ᱞᱟᱹᱠᱛᱤ ᱛᱤᱱᱟᱹᱜ᱾ ᱡᱚᱠᱷᱚᱱ ᱡᱚᱛᱚ ᱠᱤᱪᱷᱩ ᱟᱫ ᱪᱟᱵᱟᱜᱼᱟ, ᱩᱱ ᱡᱚᱠᱷᱚᱱ ᱯᱮ ᱯᱟᱸᱡᱟᱭᱟ᱾ ᱱᱤᱛᱚᱜ ᱪᱮᱫ ᱞᱮᱠᱟ ᱫᱤᱠᱩ ᱠᱚ ᱯᱟᱸᱡᱟᱭᱮᱫᱼᱟ ᱥᱚᱝᱥᱠᱨᱤᱛᱤ, ᱠᱟᱞᱪᱟᱨ, ᱫᱤᱠᱩ ᱠᱚ ᱵᱤᱫᱟᱹᱭ ᱞᱟᱹᱜᱤᱫᱚᱜ ᱠᱟᱱᱟ ᱯᱚᱱ, ᱨᱮᱫᱮ ᱨᱮᱜᱮ ᱮᱸᱜᱟᱛᱮ ᱚᱱᱮ ᱥᱮᱛᱟ ᱞᱮᱠᱟ ᱵᱚᱱ ᱚᱨ ᱥᱩᱨ ᱡᱚᱝᱟᱜ ᱠᱟᱱᱟ ᱟᱵᱚ᱾ ᱞᱟᱠᱪᱟᱨ ᱫᱤᱠᱩᱣᱟᱜ ᱯᱚᱱ, ᱵᱤᱦᱟᱹ ᱵᱟᱯᱞᱟ ᱨᱮ ᱯᱚᱱ ᱯᱟᱹᱱᱤ ᱫᱤᱠᱩᱣᱟᱜ ᱵᱚᱱ ᱚᱱᱩᱠᱚᱨᱚᱱᱮᱜᱼᱟ᱾ ᱚᱱᱟ ᱫᱚ ᱡᱟᱦᱟᱸᱭ ᱠᱚ ᱵᱤᱫᱟᱹᱭ ᱞᱟᱹᱜᱤᱫᱚᱜ, ᱡᱟᱦᱟᱸ ᱫᱚ ᱵᱷᱩᱞ, ᱡᱟᱦᱟᱸᱭ ᱠᱚ ᱵᱟᱵᱚᱱ ᱥᱮᱴᱮᱨ ᱟᱠᱟᱱᱟ, ᱟᱥᱚᱜ ᱟᱹᱧ ᱛᱟᱭᱚᱢ ᱫᱟᱨᱟᱢ ᱵᱚᱱ ᱥᱮᱴᱮᱨᱚᱜᱼᱟ᱾ ᱡᱩᱫᱤ ᱵᱟᱵᱚᱱ ᱥᱮᱴᱮᱨᱚᱜᱼᱟ, ᱟᱵᱚᱣᱟᱜ ᱟᱹᱭᱫᱟᱹᱨ ᱧᱟᱢ ᱩᱱᱟᱹᱜ ᱜᱮ ᱵᱤᱞᱚᱢ ᱪᱟᱞᱟᱜᱼᱟ᱾ ᱟᱪᱪᱷᱟ ᱜᱚᱢᱠᱮ, ᱦᱟᱸᱜ ᱟᱵᱚ ᱵᱚᱱ ᱧᱮᱞ ᱟᱹᱜᱩ ᱟᱠᱟᱫᱟ ᱱᱤᱭᱟᱹ ᱵᱷᱟᱨᱚᱛ ᱫᱤᱥᱚᱢ ᱨᱮ ᱡᱟᱦᱟᱸᱭ ᱠᱚ ᱟᱹᱫᱤᱵᱟᱹᱥᱤ ᱥᱮ ᱟᱵᱚ ᱥᱟᱱᱛᱟᱲ ᱠᱚ ᱦᱮᱱᱟᱜ ᱵᱚᱱᱟ ᱦᱟᱸᱜ, ᱥᱮᱫᱟᱭ ᱠᱷᱚᱡ ᱜᱮᱵᱚᱱ ᱞᱟᱹᱲᱦᱟᱹᱭ ᱟᱹᱜᱩ ᱟᱠᱟᱫᱟ᱾ ᱟᱵᱚ ᱵᱟᱵᱟ ᱛᱤᱞᱠᱟᱹ ᱢᱩᱨᱢᱩᱭ ᱞᱟᱹᱲᱦᱟᱹᱭ ᱟᱠᱟᱫ ᱛᱟᱵᱚᱱᱟ, ᱟᱭᱟᱜ ᱥᱚᱢᱚᱭ ᱨᱮᱱᱟᱜ ᱞᱟᱹᱲᱦᱟᱹᱭ ᱞᱟᱹᱲᱦᱟᱹᱭ ᱟᱠᱟᱫ ᱛᱟᱵᱚᱱᱟ᱾ ᱚᱱᱟ ᱛᱟᱭᱚᱢ ᱥᱤᱫᱩ ᱠᱟᱹᱱᱦᱩ ᱵᱤᱨ ᱵᱟᱱᱴᱟ ᱛᱟᱹᱠᱤᱱ ᱠᱤᱱ ᱞᱟᱹᱲᱦᱟᱹᱭ ᱠᱮᱫᱟ᱾ ᱟᱨᱦᱚᱸ ᱚᱱᱟ ᱛᱟᱭᱚᱢ ᱠᱤᱱᱛᱩ ᱟᱵᱚᱣᱟᱜ ᱥᱚᱝᱵᱤᱫᱷᱟᱱ ᱨᱮ ᱦᱚᱠ ᱟᱹᱭᱫᱟᱹᱨ ᱠᱤᱱᱛᱩ ᱮᱢ ᱦᱚᱴᱚ ᱵᱚᱱᱟ ᱵᱟᱵᱟ ᱥᱟᱦᱮᱵᱽ᱾ ᱩᱱᱤ ᱦᱚᱸ ᱠᱤᱱᱛᱩ ᱟᱭᱟᱜ ᱥᱚᱢᱚᱭ ᱨᱮᱱᱟᱜ ᱪᱷᱩᱣᱟᱪᱷᱩᱛ, ᱚᱱᱟ ᱠᱚ ᱱᱚᱜᱼᱚᱭ ᱡᱮᱴᱟ ᱟᱵᱚᱣᱟᱜ ᱥᱤᱠᱷᱱᱟᱹᱛ ᱠᱷᱚᱱ ᱠᱚ ᱵᱚᱧᱪᱤᱛ ᱞᱮᱫ ᱵᱚᱱ, ᱚᱱᱟ ᱞᱟᱹᱲᱦᱟᱹᱭ ᱨᱮ ᱟᱭᱟᱜ ᱥᱚᱢᱚᱭ ᱨᱮᱱᱟᱜ ᱞᱟᱹᱲᱦᱟᱹᱭ ᱞᱟᱹᱲᱦᱟᱹᱭ ᱞᱮᱫᱟ᱾ ᱢᱮᱱᱠᱷᱟᱱ ᱛᱤᱦᱤᱧ ᱧᱮᱞᱚᱜ ᱠᱟᱱᱟ ᱟᱭᱢᱟ ᱟᱹᱫᱤᱵᱟᱹᱥᱤ ᱠᱚᱜᱮ ᱱᱚᱜᱼᱚᱭ ᱡᱮ ᱛᱤᱦᱤᱧᱟᱜ ᱞᱟᱹᱲᱦᱟᱹᱭ ᱨᱮ ᱵᱟᱝ ᱠᱚ ᱜᱚᱲᱚᱜ ᱠᱟᱱᱟ᱾ ᱩᱱᱠᱩᱣᱟᱜ ᱦᱚᱸ ᱩᱪᱤᱛ ᱠᱟᱱ ᱛᱟᱠᱚᱣᱟ ᱠᱤᱱᱛᱩ ᱱᱤᱭᱟᱹ ᱟᱹᱫᱤᱵᱟᱹᱥᱤ ᱠᱚᱣᱟᱜ ᱞᱟᱹᱲᱦᱟᱹᱭ ᱨᱮ ᱡᱚᱛᱚ ᱦᱚᱲᱟᱜ ᱜᱮ ᱞᱟᱹᱠᱛᱤ ᱠᱟᱱ ᱛᱟᱵᱚᱱᱟ ᱞᱟᱹᱲᱦᱟᱹᱭ ᱨᱮ ᱜᱚᱲᱚ, ᱢᱮᱱᱠᱷᱟᱱ ᱩᱱᱠᱩ ᱠᱤᱱᱛᱩ ᱵᱟᱝ ᱠᱚ ᱜᱚᱲᱚᱜ ᱠᱟᱱ ᱛᱟᱵᱚᱱᱟ᱾ ᱩᱱᱠᱩ ᱦᱚᱲ ᱞᱟᱹᱜᱤᱫ ᱢᱤᱫ ᱵᱟᱨ ᱠᱟᱛᱷᱟ ᱞᱟᱹᱭ ᱢᱮ᱾ ᱩᱱᱠᱩ ᱞᱟᱹᱜᱤᱫ ᱫᱚ ᱢᱤᱫ ᱫᱷᱟᱣ ᱫᱚᱧ ᱞᱟᱹᱭ ᱟᱠᱟᱫᱼᱟ, ᱟᱵᱟᱨ ᱫᱚᱥᱟᱨ ᱜᱟᱹᱨ ᱛᱮᱧ ᱞᱟᱹᱭᱮᱜᱼᱟ᱾ ᱵᱟᱝ ᱠᱷᱚᱵᱚᱨᱮ ᱧᱟᱢ ᱟᱠᱟᱫᱟ ᱱᱚᱝᱠᱟᱱ ᱫᱚ ᱠᱷᱩᱵ ᱠᱚᱢ ᱦᱚᱲ ᱜᱮ ᱢᱮᱱᱟᱜ ᱠᱚᱣᱟ, ᱠᱟᱨᱚᱱ ᱵᱮᱥᱤᱨ ᱵᱷᱟᱜᱽ ᱯᱚᱨᱤᱵᱟᱨ ᱨᱮᱜᱮ ᱱᱤᱛᱚᱜ ᱮᱱᱰᱨᱚᱭᱮᱰ ᱯᱷᱳᱱ ᱢᱮᱱᱟᱜᱼᱟ᱾ ᱮᱱᱰᱨᱚᱭᱮᱰ ᱯᱷᱳᱱ ᱢᱮᱱᱟᱜᱼᱟ ᱢᱟᱱᱮ ᱯᱷᱮᱥᱵᱩᱠ ᱠᱤᱝᱵᱟ ᱦᱳᱣᱟᱴᱥᱮᱯ ᱢᱮᱱᱟᱜᱼᱟ᱾ ᱟᱨ ᱯᱷᱮᱥᱵᱩᱠ ᱠᱤᱝᱵᱟ ᱦᱳᱣᱟᱴᱥᱮᱯ ᱡᱩᱫᱤ ᱛᱟᱦᱮᱱᱟ, ᱛᱟᱦᱚᱞᱮ ᱠᱤᱱᱛᱩ ᱩᱱᱤ ᱦᱚᱲ ᱚᱱᱟ ᱠᱷᱚᱵᱚᱨᱮ ᱵᱟᱲᱟᱭᱟ ᱡᱮ ᱛᱤᱦᱤᱧ ᱤᱭᱩᱱᱟᱭᱴᱮᱰ ᱯᱷᱳᱨᱟᱢᱟᱜ ᱦᱚᱦᱚᱛᱮ BCW Kolkata ᱠᱚ ᱪᱟᱞᱟᱜ ᱠᱟᱱᱟ ᱢᱮᱱᱛᱮ᱾ ᱮᱭᱵᱟᱨᱮ ᱵᱟᱢ ᱦᱮᱡ ᱟᱠᱟᱱᱟ, ᱚᱱᱟ ᱫᱚ ᱟᱢᱟᱜ ᱵᱮᱠᱛᱤᱜᱚᱛᱚ ᱵᱮᱯᱟᱨ᱾ ᱛᱚᱵᱮ ᱟᱞᱚᱢ ᱢᱚᱱᱮᱭᱟ ᱡᱮ ᱟᱢᱟᱜ ᱵᱮᱠᱛᱤᱜᱚᱛᱚ ᱥᱟᱨᱛᱷᱚ ᱪᱚᱨᱤᱛᱟᱨᱛᱷᱚ ᱵᱟᱹᱧ ᱪᱟᱞᱟᱣ ᱞᱮᱱᱠᱷᱟᱱ ᱜᱮ ᱦᱩᱭᱩᱜᱼᱟ᱾ ᱟᱢ ᱡᱩᱫᱤᱢ ᱢᱚᱱᱮᱭᱟ ᱡᱮ ᱤᱧ ᱵᱟᱹᱧ ᱪᱟᱞᱟᱜ ᱠᱟᱱᱟ, ᱩᱱᱠᱩ ᱛᱚ ᱠᱚ ᱠᱟᱹᱢᱤ ᱠᱟᱱᱟ᱾ ᱥᱮ ᱚᱱᱮ ᱠᱟᱛᱷᱟ ᱨᱮ ᱵᱟᱠᱚ ᱞᱟᱹᱭᱟ, ᱚᱱᱮ ᱵᱚᱸᱜᱟ ᱛᱷᱟᱱ ᱨᱮ ᱫᱟᱜ ᱫᱩᱞ ᱟᱨ ᱛᱚᱣᱟ ᱫᱩᱞ ᱞᱮᱠᱟ, ᱡᱚᱛᱚ ᱦᱚᱲ ᱜᱮᱛᱚ ᱮᱸᱜᱟᱛᱮ ᱛᱚᱣᱟ ᱠᱚ ᱤᱫᱤᱭᱟ, ᱤᱧ ᱫᱚ ᱫᱟᱜ ᱜᱤᱧ ᱤᱫᱤ ᱞᱮᱜᱮ᱾ ᱯᱟᱞᱮᱱ ᱚᱱᱠᱟᱜ ᱠᱟᱱ, ᱛᱟᱭᱚᱢ ᱫᱤᱱᱮᱢ ᱯᱚᱥᱛᱟᱜᱼᱟ, ᱩᱱ ᱡᱚᱠᱷᱚᱱ ᱠᱳᱱᱳ ᱠᱚᱨᱟᱨ ᱵᱟᱝ ᱛᱟᱦᱮᱱᱟ᱾ ᱱᱤᱛ ᱦᱚᱸ ᱥᱚᱱᱛᱚᱨᱚᱜ ᱢᱮ, ᱚᱠᱛᱚ ᱢᱮᱱᱟᱜ ᱜᱮᱭᱟ᱾ ᱟᱨ ᱮᱠᱫᱚᱢ ᱥᱚᱡᱷᱮ ᱠᱟᱛᱷᱟ, ᱟᱵᱚᱣᱟᱜ ᱤᱭᱩᱱᱟᱭᱴᱮᱰ ᱯᱷᱳᱨᱟᱢ ᱨᱮᱱᱟᱜ ᱡᱩᱢᱤᱫ ᱨᱮᱱᱟᱜ ᱵᱚᱭᱚᱥ ᱜᱮ ᱵᱟᱝ ᱛᱤᱱᱟᱹᱜ, ᱡᱩᱫᱤ ᱩᱱᱟᱹᱜ ᱥᱚᱦᱚᱡ ᱛᱮᱵᱚᱱ ᱧᱟᱢ ᱧᱟᱢ ᱠᱮᱭᱟ, ᱛᱟᱦᱚᱞᱮ ᱤᱛᱤᱦᱟᱥ ᱨᱮᱱᱟᱜ ᱯᱟᱛᱟ ᱨᱮ ᱡᱚᱛᱚ ᱴᱩᱠᱩ ᱥᱤᱫᱩ ᱠᱟᱹᱱᱩᱣᱟᱜ ᱚᱞ ᱢᱮᱱᱟᱜᱼᱟ, ᱡᱚᱛᱚ ᱴᱩᱠᱩ ᱵᱤᱨᱥᱟ ᱢᱩᱱᱰᱟᱣᱟᱜ ᱚᱞ ᱢᱮᱱᱟᱜᱼᱟ, ᱚᱱᱟ ᱵᱟᱹᱭ ᱵᱟᱹᱭ ᱛᱮᱫᱚ ᱵᱟᱠᱚ ᱦᱩᱰᱤᱧ ᱤᱫᱤ ᱠᱮᱭᱟ᱾ ᱱᱤᱛᱚᱜ ᱯᱚᱨᱡᱚᱱᱛᱚ ᱵᱟᱠᱚ ᱥᱤᱠᱟᱹᱨ ᱟᱠᱟᱫᱟ ᱳᱭᱛᱤᱦᱟᱥᱤᱠ ᱠᱚ ᱡᱮ 1857 ᱨᱮᱱᱟᱜ ᱢᱚᱦᱟ ᱵᱤᱫᱽᱨᱳᱦᱚ ᱨᱮᱱᱟᱜ ᱟᱥᱚᱞ ᱪᱟᱨᱟ ᱫᱚ ᱨᱚᱦᱚᱭ ᱞᱮᱱᱟ 1855 ᱨᱮᱱᱟᱜ ᱦᱩᱞ ᱵᱤᱫᱽᱨᱳᱦᱚ ᱨᱮ᱾ ᱱᱚᱣᱟ ᱜᱮ ᱡᱚᱛᱚ ᱠᱷᱚᱱ ᱞᱟᱹᱴᱩ ᱚᱵᱚᱫᱟᱱ ᱛᱟᱦᱮᱸ ᱠᱟᱱ ᱛᱟᱵᱚᱱᱟ, ᱡᱟᱦᱟᱸ ᱫᱚ ᱱᱤᱛ ᱯᱚᱨᱡᱚᱱᱛᱚ ᱵᱟᱠᱚ ᱥᱤᱠᱟᱹᱨ ᱠᱟᱫᱟ᱾ ᱩᱱᱠᱩ ᱠᱚ ᱩᱫᱩᱜ ᱞᱮᱫᱟ ᱤᱝᱨᱮᱡᱽ ᱵᱤᱨᱩᱫᱽ ᱨᱮᱦᱚᱸ ᱞᱟᱹᱲᱦᱟᱹᱭ ᱜᱟᱱᱚᱜᱼᱟ᱾ ᱢᱟᱭᱟᱝ ᱨᱮᱱᱟᱜ ᱯᱩᱠᱷᱨᱤ ᱵᱮᱱᱟᱣ ᱠᱟᱛᱮ ᱠᱚ ᱩᱫᱩᱜ ᱞᱮᱫᱟ ᱵᱤᱨ ᱵᱟᱱᱴᱟ ᱠᱚ ᱡᱮ ᱤᱝᱨᱮᱡᱽ ᱵᱤᱨᱩᱫᱽ ᱨᱮᱦᱚᱸ ᱞᱟᱲᱟᱭ ᱜᱟᱱᱚᱜᱼᱟ᱾ ᱛᱚᱵᱮ ᱟᱹᱱᱤᱡ 55 ᱨᱮᱱᱟᱜ ᱞᱟᱹᱲᱦᱟᱹᱭ ᱨᱮᱱᱟᱜ ᱪᱟᱨᱟ 57 ᱨᱮ ᱦᱮᱡ ᱠᱟᱛᱮ ᱢᱟᱨᱟᱝ ᱞᱮᱱᱟ ᱢᱚᱦᱟ ᱵᱤᱫᱽᱨᱳᱦᱚ ᱨᱮ᱾ ᱡᱩᱫᱤ ᱮᱱᱦᱤᱞᱳᱜ ᱵᱟᱠᱚ ᱞᱟᱹᱲᱦᱟᱹᱭ ᱠᱮᱭᱟ 55 ᱨᱮ, 57 ᱨᱮ ᱢᱚᱦᱟ ᱵᱤᱫᱽᱨᱳᱦᱚ ᱵᱟᱝ ᱦᱩᱭ ᱠᱚᱜᱼᱟ, ᱥᱚᱢᱵᱷᱚᱵ ᱜᱮ ᱵᱟᱝ ᱠᱟᱱᱟ᱾ সাঁওতাল শহীদ রক্তে রচিত হয় ভারতবর্ষের স্বাধীনতা সংগ্রামের রক্তাক্ত ইতিহাসের প্রথম অধ্যায়। আমাদেরকে কিন্তু ভুলিয়ে রেখে ᱜᱚᱢᱠᱮ, ᱢᱩᱪᱟᱹᱫ ᱨᱮ ᱟᱢᱟᱜ ᱩᱯᱨᱩᱢ ᱞᱟᱹᱭ ᱢᱮ᱾ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱫᱚᱠᱠᱷᱤᱱ ᱵᱚᱝᱜᱚ ᱨᱮᱱ ᱡᱚᱭᱮᱱᱴ ᱠᱚᱱᱵᱷᱮᱱᱟᱨ ᱨᱟᱡᱮᱥᱣᱚᱨ ᱴᱩᱰᱩ᱾ ᱟᱭᱢᱟ ᱟᱭᱢᱟ ᱚᱲᱟᱜ ᱫᱚ ᱥᱟᱨᱦᱟᱣ᱾ ᱯᱩᱨᱩᱞᱤᱭᱟᱹ ᱟᱡᱚᱫᱤᱭᱟᱹ ᱵᱩᱨᱩ᱾ ᱟᱭᱢᱟ ᱟᱭᱢᱟ ᱥᱟᱨᱦᱟᱣ ᱜᱚᱢᱠᱮ, ᱦᱮᱸ, ᱡᱚᱦᱟᱨ, ᱡᱚᱦᱟᱨ᱾ ᱟᱢᱟᱜ ᱠᱟᱛᱷᱟ ᱫᱤᱥᱚᱢ ᱦᱚᱲ ᱛᱟᱞᱟᱨᱮᱢ ᱥᱚᱫᱚᱨ ᱠᱮᱫᱟ᱾ ᱮᱱᱦᱚᱸ ᱱᱤᱭᱟᱹ ᱟᱥ ᱛᱟᱦᱮᱱᱟ ᱡᱮ ᱡᱟᱦᱟᱸᱭ ᱠᱚ ᱵᱟᱝ ᱠᱚ ᱦᱮᱡ ᱠᱟᱱᱟ ᱩᱱᱠᱩ ᱛᱟᱭᱚᱢ ᱫᱟᱨᱟᱢ ᱠᱚ ᱦᱤᱡᱩᱜᱼᱟ᱾ ᱟᱨ ᱡᱮ ᱠᱚᱴᱟ ᱛᱟᱭᱚᱢ ᱨᱮᱵᱚᱱ ᱵᱩᱡᱷᱟᱹᱣ ᱟᱠᱟᱫ ᱨᱮᱦᱚᱸ ᱱᱤᱛᱚᱜ ᱵᱚᱱ ᱡᱩᱢᱤᱫ ᱟᱠᱟᱱᱟ, ᱱᱤᱛᱚᱜ ᱵᱚᱱ ᱵᱩᱡᱷᱟᱹᱣ ᱮᱫᱟ, ᱟᱵᱚᱣᱟᱜ ᱦᱚᱠ ᱟᱹᱭᱫᱟᱹᱨ ᱨᱮᱱᱟᱜ ᱫᱟᱹᱵᱤ ᱵᱚᱱ ᱨᱟᱠᱟᱵ ᱮᱫᱟ᱾ ᱱᱤᱭᱟᱹ ᱜᱮ ᱡᱚᱛᱚ ᱠᱷᱚᱡ ᱢᱟᱨᱟᱝ ᱠᱟᱛᱷᱟ᱾ ᱮᱠᱫᱚᱢ᱾ ᱡᱚᱦᱟᱨ, ᱡᱚᱦᱟᱨ ᱜᱮ᱾